ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱦᱮᱱᱟᱜ ᱯᱮ ᱡᱟᱹᱱᱤᱡ, ᱟᱨ ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟ ᱜᱮ ᱢᱮᱱᱟᱜᱼᱟ᱾ ᱱᱤᱭᱟᱹ ᱥᱚᱨᱦᱟᱭ ᱵᱷᱤᱰᱤᱭᱳ ᱠᱟᱱ ᱜᱮᱭᱟ, ᱡᱟᱦᱟᱸ ᱫᱚ ᱞᱟᱦᱟ ᱫᱚᱢ ᱥᱚᱨᱦᱟᱭ ᱵᱷᱤᱰᱤᱭᱳ ᱵᱚᱱ ᱧᱮᱞ ᱞᱮᱫᱟ, ᱛᱚ ᱚᱱᱠᱟ ᱜᱮ ᱱᱤᱭᱟᱹ ᱦᱚᱸ ᱥᱮᱠᱮᱱᱰ ᱵᱟᱞᱟ ᱥᱚᱨᱦᱟᱭ ᱠᱟᱱᱟ, ᱡᱟᱦᱟᱸ ᱫᱚ ᱟᱹᱰᱤ ᱥᱟᱹᱨᱤ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱛᱚ ᱟᱹᱰᱤ ᱡᱚᱢᱠᱟ ᱜᱮ ᱦᱩᱭ ᱠᱟᱱᱟ᱾ ᱛᱚ ᱫᱮᱞᱟ ᱛᱚᱵᱮ ᱚᱱᱟ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱱᱤᱭᱟᱹ ᱫᱚ ᱚᱠᱚᱭ ᱠᱚ ᱠᱟᱹᱢᱤ ᱠᱟᱫᱟ ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ᱾ ᱛᱚ ᱜᱟᱛᱮ ᱠᱚ, ᱡᱟᱦᱟᱸ ᱮᱦᱚᱵ ᱛᱟᱹᱨᱩ ᱨᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟ ᱜᱮ ᱟᱹᱭᱠᱟᱹᱣ ᱮᱱᱟ᱾ ᱟᱨ ᱱᱮᱛᱟᱨ ᱫᱚ ᱵᱟᱲᱟᱭ ᱜᱮᱭᱟᱵᱚᱱ, ᱟᱹᱰᱤ ᱢᱚᱡᱽ ᱥᱚᱦᱨᱟᱭ ᱵᱷᱤᱰᱤᱭᱳ ᱥᱮᱨᱮᱧ ᱦᱚᱸ ᱦᱮᱡ ᱥᱮᱴᱮᱨᱚᱜ ᱠᱟᱱᱟ, ᱡᱟᱦᱟᱸ ᱫᱚ ᱱᱤᱭᱟᱹ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱠᱩᱞᱦᱤ ᱢᱩᱪᱟᱹᱫ᱾ ᱟᱨ ᱱᱤᱭᱟᱹ ᱫᱚ ᱟᱹᱰᱤ ᱤᱭᱩᱱᱤᱠ ᱧᱩᱛᱩᱢ ᱠᱚ ᱫᱚᱦᱚ ᱠᱟᱫᱟ ᱠᱩᱞᱦᱤ ᱢᱩᱪᱟᱹᱫ᱾ ᱟᱨ ᱱᱤᱭᱟᱹ ᱥᱚᱦᱨᱟᱭ ᱨᱮᱫᱚ ᱱᱤᱭᱟᱹ ᱠᱚᱜᱮ ᱠᱚ ᱡᱟᱹᱥᱛᱤ ᱴᱟᱭᱴᱮᱞ ᱠᱚ ᱚᱞᱟ, ᱡᱟᱦᱟᱸ ᱫᱚ ᱠᱩᱞᱦᱤ ᱢᱩᱪᱟᱹᱫ᱾ ᱟᱨ ᱱᱤᱭᱟᱹ ᱨᱮᱫᱚ ᱦᱤᱨᱳ ᱟᱨ ᱦᱤᱨᱳᱭᱤᱱ ᱠᱟᱹᱢᱤ ᱠᱟᱫᱟ ᱨᱚᱵᱤ ᱦᱟᱸᱥᱫᱟ, ᱡᱟᱦᱟᱸ ᱫᱚ ᱯᱮᱨᱮᱢ ᱫᱟ, ᱥᱟᱶᱛᱮ ᱰᱤᱭᱟᱨ ᱟᱱᱤᱛᱟ, ᱥᱟᱶᱛᱮ ᱢᱟᱞᱚᱛᱤ, ᱥᱟᱶᱛᱮ ᱵᱤᱱᱳᱫ᱾ ᱱᱩᱠᱩ ᱯᱩᱱ ᱦᱚᱲ ᱠᱚ ᱮᱱᱮᱡ ᱥᱮᱨᱮᱧ ᱠᱟᱱᱟ, ᱡᱟᱦᱟᱸ ᱫᱚ ᱵᱟᱨᱭᱟ ᱫᱚ ᱦᱤᱨᱳᱭᱤᱱ ᱟᱨ ᱵᱟᱨᱭᱟ ᱫᱚ ᱦᱤᱨᱳ᱾ ᱟᱨ ᱞᱤᱨᱤᱠᱥ ᱞᱮᱠᱟᱛᱮ ᱥᱟᱡᱟᱣ ᱠᱟᱫᱟ ᱥᱟᱶᱛᱮ ᱥᱤᱝᱜᱟᱨ ᱠᱟᱱ ᱛᱟᱵᱚᱱᱟ ᱰᱤᱭᱟᱨ ᱟᱱᱤᱛᱟ ᱜᱮ, ᱟᱨ ᱰᱟᱭᱨᱮᱠᱴᱟᱨ ᱠᱟᱱ ᱛᱟᱵᱚᱱᱟ ᱰᱤᱭᱟᱨ ᱟᱱᱤᱛᱟ ᱦᱮᱢᱵᱨᱚᱢ ᱜᱮ, ᱥᱟᱶᱛᱮ ᱯᱨᱚᱰᱟᱠᱥᱚᱱ ᱯᱚᱭᱥᱟ ᱴᱟᱠᱟᱭ ᱠᱷᱚᱨᱪᱟᱣ ᱟᱠᱟᱫ ᱛᱟᱦᱮᱱᱟ ᱩᱱᱤ ᱫᱚ ᱫᱤᱞᱤᱯ ᱫᱟ, ᱥᱟᱶᱛᱮ ᱰᱤᱭᱟᱨ ᱟᱱᱤᱛᱟ ᱯᱨᱚᱰᱟᱠᱥᱚᱱ ᱠᱟᱱᱟᱭ᱾ ᱛᱚ ᱜᱟᱛᱮ ᱠᱚ, ᱱᱤᱭᱟᱹ ᱫᱚ ᱠᱮᱢᱮᱨᱟ ᱠᱟᱱᱟ DI Mukesh ᱦᱟᱸᱥᱫᱟ ᱠᱟᱱ ᱛᱟᱵᱚᱱᱟ, ᱟᱨ ᱮᱥᱤᱥᱴᱮᱱᱴ ᱫᱚ ᱠᱟᱱ ᱛᱟᱦᱮᱱᱟ ᱟᱠᱟᱥ ᱴᱩᱰᱩ, ᱟᱨ ᱢᱤᱣᱡᱤᱠ ᱫᱚ ᱮᱢ ᱠᱟᱫ ᱛᱟᱦᱮᱱᱟ ᱡᱳᱥᱮᱯ ᱢᱩᱨᱢᱩ, ᱟᱨ ᱱᱤᱭᱟᱹ ᱫᱚ ᱥᱴᱩᱰᱤᱭᱳ ᱫᱚ ᱢᱮᱱᱟᱜ ᱛᱟᱭᱟ TSR studio, ᱡᱟᱦᱟᱸ ᱫᱚ ᱫᱩᱢᱠᱟ ᱠᱷᱚᱱ ᱱᱤᱭᱟᱹ ᱫᱚ ᱥᱟᱡᱟᱣ ᱠᱟᱱᱟ᱾ ᱟᱨ ᱞᱟᱭᱤᱱ ᱯᱨᱚᱰᱭᱩᱥᱟᱨ ᱫᱚ ᱠᱟᱱ ᱛᱟᱦᱮᱱᱟᱭ ᱠᱟᱱᱫᱩ ᱵᱮᱥᱨᱟ ᱥᱟᱶᱛᱮ ᱠᱷᱩᱥᱵᱩ᱾ ᱛᱚ ᱜᱟᱛᱮ ᱠᱚ, ᱱᱤᱭᱟᱹ ᱫᱚ ᱵᱮᱠᱜᱨᱟᱣᱩᱱᱰ ᱨᱮᱠᱚ ᱥᱟᱯᱳᱨᱴᱟᱨ ᱫᱚᱠᱚ ᱠᱟᱹᱢᱤ ᱟᱠᱟᱫ ᱛᱟᱵᱚᱱᱟ ᱢᱩᱱᱱᱤ, ᱵᱟᱦᱟᱢᱩᱱᱱᱤ, ᱞᱤᱞᱢᱩᱱᱱᱤ, ᱯᱷᱩᱞᱢᱩᱱᱱᱤ, ᱟᱨ ᱯᱷᱤᱞᱤᱢ ᱢᱩᱨᱢᱩ ᱥᱟᱶᱛᱮ ᱥᱩᱱᱤᱞ ᱥᱳᱱᱟᱞᱟᱞ᱾ ᱛᱚ ᱱᱩᱠᱩ ᱯᱩᱱ ᱦᱚᱲ, ᱢᱚᱬᱮ ᱦᱚᱲ ᱥᱮ ᱛᱩᱨᱩᱭ ᱮᱭᱟᱭ ᱜᱟᱱ, ᱥᱟᱛ ᱟᱴ ᱴᱤ ᱜᱟᱱ ᱠᱚ ᱵᱮᱠᱜᱨᱟᱣᱩᱱᱰ ᱠᱚ ᱠᱟᱹᱢᱤ ᱠᱟᱱᱟ, ᱡᱟᱦᱟᱸ ᱫᱚ ᱡᱷᱩᱱᱰᱩᱝ ᱧᱚᱜ, ᱩᱱᱠᱩ ᱵᱮᱜᱚᱨ ᱛᱮᱜᱮ ᱱᱤᱭᱟᱹ ᱥᱮᱨᱮᱧ ᱫᱚ ᱢᱚᱡᱽ ᱧᱚᱜ ᱥᱟᱰᱮ ᱥᱮ ᱢᱚᱡᱽ ᱠᱚ ᱧᱮᱞᱚᱜᱼᱟ ᱮᱱᱮᱡ ᱨᱮ᱾ ᱛᱚ ᱩᱱᱠᱩ ᱠᱚᱠᱚ ᱠᱟᱹᱢᱤ ᱠᱟᱱᱟ᱾ ᱟᱨ ᱱᱤᱭᱟᱹ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱠᱚ ᱨᱤᱞᱤᱡᱽ ᱛᱟᱵᱚᱱᱟ ᱦᱟᱸᱜ ᱰᱤᱭᱟᱨ ᱟᱱᱤᱛᱟ ᱯᱨᱚᱰᱟᱠᱥᱚᱱ ᱭᱩᱴᱩᱵᱽ ᱪᱮᱱᱮᱞ ᱨᱮ᱾ ᱛᱚ ᱪᱟᱞᱟᱜ ᱛᱟᱵᱚᱱ ᱯᱮ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱥᱟᱶᱛᱮ ᱤᱱᱡᱚᱭᱚᱜ ᱛᱟᱵᱚᱱ ᱯᱮ, ᱢᱟᱱᱮ ᱤᱱᱡᱚᱭ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾